ᱟᱥᱟᱢ ᱯᱚᱠᱟ ᱥᱟᱱᱛᱟᱲᱤ ᱱᱤᱭᱩᱡᱽ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱤᱧ ᱵᱟᱰᱟᱭ ᱚᱪᱚᱭᱮᱫ ᱯᱮᱭᱟ ᱟᱥᱟᱢ ᱯᱚᱱᱚᱛ ᱠᱳᱠᱨᱟᱡᱷᱟᱨ ᱦᱚᱱᱚᱛ ᱵᱟᱞᱟᱡᱟᱱ ᱨᱮᱱ ᱨᱤᱯᱳᱨᱴᱟᱨ ᱥᱟᱦᱩ ᱢᱩᱨᱢᱩᱣᱟᱜ ᱢᱤᱫ ᱨᱤᱯᱳᱨᱴ᱾ ᱟᱥᱟᱢ ᱯᱚᱱᱚᱛ ᱠᱳᱠᱨᱟᱡᱷᱟᱨ ᱦᱚᱱᱚᱛ ᱨᱮᱭᱟᱜ ᱵᱟᱞᱟᱡᱟᱱ ᱟᱣᱩᱴᱯᱳᱥᱴ ᱞᱟᱛᱟᱨ ᱨᱮ ᱢᱮᱱᱟᱜ ᱟᱢᱜᱩᱲᱤ ᱟᱛᱳ ᱨᱮ ᱵᱤᱨᱥᱟ ᱠᱚᱢᱟᱱᱰᱳ ᱯᱷᱳᱨᱥ ᱨᱮᱱ ᱮᱥᱤᱥᱴᱮᱱᱴ ᱠᱚᱢᱟᱱᱰᱟᱨ ᱞᱮᱴ ᱱᱮᱞᱥᱚᱱ ᱠᱤᱥᱠᱩᱣᱟᱜ ᱵᱷᱟᱸᱰᱟᱱ ᱠᱟᱹᱢᱤ ᱦᱚᱨᱟ ᱫᱚ ᱦᱩᱭ ᱯᱟᱨᱚᱢᱮᱱ ᱛᱟᱭᱟ ᱟᱭᱟᱜ ᱱᱤᱡᱮᱨ ᱚᱲᱟᱜ ᱨᱮᱜᱮ᱾ ᱩᱱᱤ ᱫᱚ ᱱᱚᱣᱟ ᱫᱷᱩᱲᱤ ᱫᱷᱟᱹᱨᱛᱤ ᱨᱮ ᱟᱡ ᱚᱲᱟᱜ ᱦᱚᱲ ᱥᱟᱶᱛᱮ ᱢᱤᱫᱴᱟᱝ 8 ᱥᱮᱨᱢᱟ ᱨᱮᱱ ᱠᱚᱲᱟ ᱜᱤᱫᱽᱨᱟᱹ ᱵᱟᱹᱜᱤ ᱚᱴᱚᱣᱟᱜ ᱠᱤᱱᱟ᱾ ᱥᱟᱶᱛᱮ ᱜᱚᱜᱚ ᱵᱟᱵᱟ ᱟᱨ ᱵᱚᱭᱦᱟ ᱢᱤᱥᱨᱟ ᱠᱚᱦᱚᱸ ᱵᱟᱹᱜᱤ ᱚᱴᱚᱣᱟᱜ ᱠᱚᱣᱟ᱾ ᱟᱠᱚ ᱜᱷᱟᱨᱚᱸᱡᱽ ᱠᱷᱚᱱ ᱵᱟᱰᱟᱭ ᱠᱟᱱᱟ ᱵᱟᱝᱢᱟ ᱩᱱᱤᱭᱟᱜ ᱦᱚᱲᱢᱚ ᱨᱮ ᱫᱟᱜ ᱛᱟᱦᱮᱸ ᱠᱟᱱ ᱛᱟᱭᱟ ᱟᱨ ᱟᱹᱰᱤ ᱠᱚ ᱨᱟᱱ ᱚᱪᱚ ᱞᱮᱫᱮ ᱨᱮᱦᱚᱸ ᱪᱟᱞᱟᱣᱮᱱ 5/2/2022 ᱨᱮᱫᱚᱭ ᱵᱚᱸᱜᱟ ᱛᱟᱞᱟᱭᱮᱱ ᱜᱮᱭᱟ᱾ ᱡᱤᱣᱮᱫ ᱛᱟᱦᱮᱱ ᱚᱠᱛᱚ 2003 ᱥᱮᱨᱢᱟ ᱨᱮ ᱵᱤᱨᱥᱟ ᱠᱚᱢᱟᱱᱰᱳ ᱯᱷᱳᱨᱥ ᱨᱮᱱ ᱢᱤᱫ ᱜᱟᱹᱦᱩᱨ ᱟᱹᱭᱩᱨᱤᱭᱟᱹᱭ ᱛᱟᱦᱮᱸ ᱠᱟᱱᱟ, ᱥᱟᱶᱛᱮ 2018 ᱠᱷᱚᱱ 2020 ᱫᱷᱟᱹᱵᱤᱡ ᱟᱢᱜᱩᱲᱤ BCDC ᱨᱮᱱ ᱪᱮᱭᱟᱨᱢᱮᱱ ᱦᱚᱸᱭ ᱛᱟᱦᱮᱸ ᱠᱟᱱᱟ ᱟᱨ ᱥᱟᱜᱮᱱ ᱥᱯᱳᱨᱴ ᱠᱞᱟᱵᱽ ᱨᱮᱱ ᱥᱮᱠᱨᱮᱴᱟᱨᱤ ᱦᱚᱸᱭ ᱛᱟᱦᱮᱸ ᱠᱟᱱᱟ᱾ ᱱᱚᱣᱟ ᱵᱷᱟᱸᱰᱟᱱ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱵᱤᱨ ᱥᱤᱝ ᱢᱩᱱᱰᱟ, ᱪᱤᱯ ᱤᱱᱪᱟᱨᱡᱽ BCF, mister Durga ᱦᱟᱸᱥᱫᱟ, ᱪᱮᱭᱟᱨᱢᱮᱱ BCF, ᱥᱤᱢᱚᱱ ᱠᱤᱥᱠᱩ, ᱮᱰᱵᱷᱟᱭᱥᱟᱨ ᱟᱥᱩ, ᱢᱤᱱᱫᱟᱭ ᱦᱟᱸᱥᱫᱟ, ᱢᱮᱢᱵᱟᱨ ᱟᱥᱟᱢ ᱥᱟᱱᱛᱟᱞᱤ ᱥᱟᱦᱤᱛᱛᱚ ᱥᱚᱵᱷᱟ ᱟᱨ ᱮᱢᱟᱱ ᱛᱮᱱ ᱠᱚ ᱥᱮᱴᱮᱨ ᱠᱚ ᱛᱟᱦᱮᱸ ᱠᱟᱱᱟ᱾ ᱟᱹᱞᱤᱧᱟᱜ ᱧᱩᱛᱩᱢ ᱫᱚ ᱫᱩᱨᱜᱟ ᱦᱟᱸᱥᱫᱟ, ᱵᱤᱨᱥᱟ ᱠᱚᱢᱟᱱᱰᱳ ᱯᱷᱳᱨᱥ ᱨᱮᱱ ᱪᱮᱭᱟᱨᱢᱮᱱ᱾ ᱱᱚᱰᱮ ᱛᱮᱦᱮᱧ ᱪᱮᱫ ᱞᱮᱠᱟᱱ ᱠᱟᱹᱢᱤ ᱦᱚᱨᱟ ᱯᱮ ᱵᱟᱹᱲᱛᱤ ᱟᱠᱟᱫᱼᱟ? ᱛᱮᱦᱮᱧ ᱱᱚᱰᱮ ᱵᱤᱨᱥᱟ ᱠᱚᱢᱟᱱᱰᱳ ᱯᱷᱳᱨᱥ ᱨᱮᱱ ᱢᱤᱫ ᱜᱟᱹᱠᱷᱩᱲ ᱠᱟᱹᱢᱤᱭᱟᱹ, ᱠᱳᱠᱨᱟᱡᱷᱟᱨ ᱰᱤᱥᱴᱨᱤᱠᱴ ᱨᱮᱱ ᱮᱥᱤᱥᱴᱮᱱᱴ ᱠᱚᱢᱟᱱᱰᱟᱨ ᱢᱟᱱᱚᱛᱟᱱ ᱱᱮᱞᱥᱚᱱ ᱠᱤᱥᱠᱩᱣᱟᱜ ᱛᱮᱦᱮᱧ ᱫᱚ ᱟᱡ ᱫᱚ ᱥᱨᱟᱫᱽᱫᱷᱚ ᱚᱨᱛᱷᱟᱛ ᱵᱷᱟᱸᱰᱟᱱ ᱠᱟᱱ ᱛᱟᱭᱟ᱾ ᱟᱨ ᱚᱱᱟ ᱞᱟᱹᱜᱤᱫ ᱜᱮ ᱛᱮᱦᱮᱧᱟᱜ ᱯᱨᱳᱜᱨᱟᱢ ᱫᱚ ᱦᱩᱭᱩᱜ ᱠᱟᱱᱟ᱾ ᱟᱨ ᱱᱩᱭ ᱫᱚ ᱢᱤᱫ ᱜᱟᱹᱠᱷᱩᱲᱤᱭᱟᱹᱭ ᱛᱟᱦᱮᱸ ᱠᱟᱱᱟ᱾ ᱮᱱᱛᱮᱫ ᱠᱳᱠᱨᱟᱡᱷᱟᱨ ᱰᱤᱥᱴᱨᱤᱠᱴ ᱨᱮᱱ ᱮᱥᱤᱥᱴᱮᱱᱴ ᱠᱚᱢᱟᱱᱰᱟᱨ ᱥᱟᱶᱛᱮ ᱱᱚᱣᱟ ᱮᱨᱤᱭᱟ ᱨᱮ ᱱᱚᱰᱮᱱ ᱠᱚ ᱨᱟᱡᱽᱡᱚ ᱩᱢᱩᱞ ᱞᱮᱫ ᱠᱚᱣᱟ᱾ ᱟᱨ ᱟᱭᱢᱟ ᱨᱚᱠᱚᱢ ᱟᱱᱫᱳᱞᱚᱱ ᱠᱟᱹᱢᱤ ᱨᱮ ᱡᱚᱲᱤᱛᱮ ᱛᱟᱦᱮᱸ ᱠᱟᱱᱟ᱾ ᱤᱱᱟᱹ ᱠᱟᱛᱮ ᱥᱟᱢᱟᱡᱤᱠ ᱵᱷᱟᱵᱮ ᱦᱚᱸ ᱠᱟᱹᱢᱤ ᱨᱮ ᱡᱚᱲᱤᱛᱮ ᱛᱟᱦᱮᱸ ᱠᱟᱱᱟ᱾ ᱟᱨ ᱵᱤᱪᱠᱚᱢ ᱱᱚᱰᱮᱱ ᱠᱚ ᱨᱟᱡᱚ ᱠᱚᱫᱚ ᱱᱩᱭ ᱵᱷᱚᱨᱥᱟ ᱨᱮᱠᱚ ᱛᱟᱦᱮᱸ ᱠᱟᱱᱟ᱾ ᱟᱫᱚ ᱟᱹᱰᱤ ᱵᱷᱟᱵᱽᱱᱟ ᱨᱮᱱᱟᱜ ᱠᱟᱛᱷᱟ, ᱪᱟᱞᱟᱣᱮᱱ 5 ᱛᱟᱹᱨᱤᱠᱷ ᱥᱮᱛᱟᱜ ᱵᱮᱞᱟ ᱱᱚᱣᱟ ᱫᱷᱩᱲᱤ ᱫᱷᱟᱹᱨᱛᱤ ᱠᱷᱚᱱ ᱵᱟᱹᱜᱤᱭᱟᱜ ᱵᱚᱱ᱾ ᱱᱚᱣᱟ ᱫᱷᱩᱲᱤ ᱫᱷᱟᱹᱨᱛᱤ ᱠᱷᱚᱱ ᱵᱟᱹᱜᱤᱭᱟᱜ ᱵᱚᱱ ᱛᱟᱭᱚᱢ ᱛᱮ ᱚᱱᱮ ᱠᱚ ᱢᱮᱱᱟ, ᱥᱟᱝᱜᱚᱴᱷᱚᱱᱤᱠ ᱞᱮᱠᱟᱛᱮ ᱟᱨ ᱥᱚᱢᱟᱡᱽ ᱞᱮᱠᱟᱛᱮ ᱦᱚᱸ ᱱᱩᱭᱟᱜ ᱚᱠᱟᱴᱟᱜ ᱟᱛᱢᱟ ᱥᱚᱫᱜᱚᱛᱤ ᱦᱩᱭᱩᱜ ᱞᱟᱹᱜᱤᱫ ᱛᱮ ᱛᱮᱦᱮᱧ ᱢᱤᱫᱴᱮᱡ ᱱᱚᱣᱟ ᱵᱷᱟᱸᱰᱟᱱ ᱥᱮ ᱟᱡᱫᱚ ᱥᱨᱟᱫᱽᱫᱷᱚ ᱠᱟᱹᱢᱤ ᱦᱚᱨᱟ ᱪᱟᱞᱟᱜ ᱠᱟᱱᱟ᱾ ᱟᱨ ᱱᱚᱜᱼᱚᱭ ᱯᱨᱟᱭ ᱯᱨᱳᱜᱨᱟᱢ ᱠᱚᱫᱚ ᱯᱟᱨᱚᱢ ᱪᱟᱞᱟᱣ ᱮᱱᱟ᱾ ᱟᱨ ᱱᱤᱛᱚᱜ ᱛᱷᱚᱲᱟ ᱜᱟᱱ ᱯᱨᱳᱜᱨᱟᱢ ᱦᱮᱱᱟᱜᱼᱟ, ᱯᱮᱲᱟ ᱠᱚᱠᱚ ᱦᱮᱡ ᱵᱟᱲᱟ ᱟᱠᱟᱱᱟ, ᱱᱩᱠᱩ ᱥᱟᱞᱟᱜ ᱜᱮ ᱫᱩᱲᱩᱵ ᱛᱤᱸᱜᱩ ᱱᱤᱭᱟᱹ ᱠᱚᱜᱮ᱾ ᱛᱤᱥᱮ ᱡᱚᱱᱚᱢ ᱞᱮᱱᱟ ᱚᱱᱟ ᱫᱚ ᱵᱤᱨᱥᱟ ᱢᱩᱱᱰᱟ ᱯᱚᱨᱥᱮ? ᱴᱷᱤᱠ ᱱᱩᱭ ᱫᱚ ᱥᱤᱡᱽᱯᱷᱟᱭᱟᱨ ᱞᱟᱦᱟ ᱛᱤᱨᱮ ᱟᱥᱟᱢ ᱫᱤᱥᱚᱢ ᱨᱮ ᱥᱟᱱᱛᱟᱞ ᱥᱮ ᱟᱹᱫᱤᱵᱟᱹᱥᱤ ᱠᱚᱣᱟᱜ ᱫᱩᱨᱞᱟᱹᱭ ᱦᱩᱭ ᱞᱮᱱᱟ᱾ ᱫᱩᱨᱞᱟᱹᱭ ᱦᱩᱭ ᱚᱠᱛᱮ ᱨᱮᱜᱮ ᱱᱩᱭ ᱫᱚᱭ ᱡᱚᱭᱮᱱ ᱞᱮᱫᱟ᱾ ᱟᱨ ᱡᱚᱭᱮᱱ ᱠᱷᱚᱡ ᱜᱮ ᱞᱟᱜᱟᱛᱟᱨ ᱟᱭᱟᱜ ᱜᱩᱡᱩᱜ ᱞᱟᱦᱟ ᱦᱟᱹᱵᱤᱡ ᱵᱤᱨᱥᱟ ᱠᱚᱢᱟᱱᱰᱳ ᱯᱷᱳᱨᱥ ᱮ ᱠᱟᱹᱢᱤ ᱠᱟᱱ ᱛᱟᱦᱮᱱᱟ᱾ ᱟᱹᱰᱤ ᱥᱚᱛ ᱟᱨ ᱱᱤᱠᱟ ᱵᱷᱟᱵᱽᱢᱩᱨᱛᱤᱭᱟᱱ ᱟᱨ ᱥᱟᱦᱚᱥᱟᱱ ᱫᱤᱞ ᱫᱟᱲᱮᱭᱟᱱ ᱢᱤᱫᱴᱮᱡ ᱠᱮᱰᱟᱨ ᱮ ᱛᱟᱦᱮᱸ ᱠᱟᱱᱟ᱾ ᱟᱨ ᱚᱱᱟ ᱞᱮᱠᱟ ᱛᱮᱜᱮ ᱛᱮᱦᱮᱧ ᱨᱟᱡᱽᱡᱚ ᱥᱮᱞᱮᱫ ᱛᱮ ᱥᱚᱝᱜᱚᱴᱷᱚᱱ ᱨᱮᱱ ᱦᱚᱲ ᱦᱚᱸᱞᱮ ᱩᱭᱦᱟᱹᱨ ᱫᱮᱭᱟ ᱟᱨᱞᱮ ᱫᱤᱥᱟᱹ ᱫᱚᱦᱚᱭᱮᱫᱮᱭᱟ᱾ ᱟᱨ ᱱᱩᱭᱟᱜ ᱥᱚᱫᱜᱚᱛᱤ, ᱟᱛᱢᱟ ᱥᱚᱫᱜᱚᱛᱤ ᱦᱩᱭᱩᱜ ᱵᱟᱵᱚᱫ ᱛᱮ ᱡᱚᱛᱚ ᱦᱚᱲ ᱜᱮᱞᱮ ᱠᱚᱭ ᱜᱤᱨᱡᱟᱹ ᱥᱟᱶᱛᱮ ᱯᱨᱟᱨᱛᱷᱚᱱᱟ ᱠᱮᱫᱟᱞᱮ ᱥᱮᱨᱢᱟ ᱨᱮᱱ ᱪᱟᱸᱫᱳ ᱵᱟᱵᱟ ᱴᱷᱮᱱ᱾ ᱪᱮᱫ ᱠᱟᱨᱚᱱ ᱛᱮ ᱜᱚᱡ ᱮᱱᱟᱭ ᱩᱱᱤ ᱫᱚ? ᱴᱷᱤᱠ ᱪᱮᱫ ᱠᱟᱨᱚᱱ ᱛᱮ ᱜᱚᱡ ᱮᱱᱟ ᱚᱱᱟ ᱫᱚ ᱥᱚᱴᱷᱤᱠ ᱨᱩᱣᱟᱹ ᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱢᱤᱫᱴᱮᱡ ᱨᱩᱣᱟᱹ ᱛᱟᱦᱮᱸ ᱠᱟᱱ ᱛᱟᱭᱟ᱾ ᱤᱧ ᱫᱚ ᱵᱟᱫᱚᱞ ᱴᱩᱰᱩ, ᱵᱚᱨᱛᱚᱢᱟᱱ ᱵᱤᱨᱥᱟ ᱠᱚᱢᱟᱱᱰᱳ ᱯᱷᱳᱨᱥ ᱨᱮᱱ ᱵᱤᱴᱤ ᱜᱨᱩᱯ ᱨᱮᱱ CNC ᱠᱟᱹᱱᱟᱹᱧ᱾ ᱡᱮᱦᱮᱛᱩ ᱱᱩᱭ ᱢᱤᱫᱴᱮᱱ, ᱱᱩᱭ ᱦᱚᱸ ᱵᱤᱨᱥᱟ ᱠᱚᱢᱟᱱᱰᱳ ᱯᱷᱳᱨᱥ ᱮ ᱛᱟᱦᱮᱸ ᱠᱟᱱᱟ, ᱛᱚ ᱛᱮᱦᱮᱧᱟᱜ ᱫᱤᱱ ᱨᱮ ᱟᱢᱟᱜ ᱚᱱᱩᱵᱷᱚᱵ ᱪᱮᱫ ᱞᱮᱠᱟ? ᱛᱮᱦᱮᱧᱟᱜ ᱫᱤᱱ ᱨᱮ ᱢᱟᱱᱮ ᱱᱩᱭ ᱥᱟᱶ ᱧᱟᱯᱟᱢ ᱠᱟᱛᱮ ᱯᱨᱟᱭ 17 ᱵᱚᱪᱷᱚᱨ ᱦᱩᱭᱩᱜ ᱠᱟᱱᱟ᱾ 17 ᱵᱚᱪᱷᱚᱨ ᱨᱮ ᱛᱮᱦᱮᱧ ᱩᱢᱮᱨ ᱞᱮᱠᱟᱛᱮ ᱞᱟᱹᱴᱩ ᱜᱮ ᱛᱟᱦᱮᱸ ᱠᱟᱱᱟ᱾ ᱟᱨ ᱚᱱᱟᱨᱮ ᱩᱱᱤᱭᱟᱜ ᱟᱹᱭᱩᱨ ᱡᱤᱵᱚᱱ ᱠᱟᱞ ᱨᱮ ᱡᱚᱛᱷᱮᱥᱴᱚ ᱢᱚᱡᱽ ᱮ ᱟᱹᱭᱩᱨ ᱟᱹᱜᱩ ᱞᱮᱫ ᱞᱮᱭᱟ᱾ ᱟᱨ ᱩᱱᱤ ᱛᱮᱭᱟᱨ ᱮᱨᱤᱭᱟ ᱠᱚᱢᱟᱱᱰᱟᱨ ᱠᱷᱚᱱ ᱮᱥᱤᱥᱴᱮᱱᱴ ᱠᱚᱢᱟᱱᱰᱟᱨ ᱛᱟᱦᱮᱸ ᱞᱮᱱᱟ᱾ ᱩᱱ ᱡᱚᱠᱷᱚᱱ ᱨᱮ ᱤᱧ ᱩᱱᱤ ᱞᱟᱛᱟᱨ ᱨᱮᱱ ᱜᱮ ᱤᱱᱪᱟᱨᱡᱽ ᱤᱧ ᱛᱟᱦᱮᱸ ᱠᱟᱱᱟ᱾ ᱟᱨ ᱩᱱ ᱡᱚᱠᱷᱚᱱ ᱨᱮ ᱢᱟᱱᱮ ᱩᱱᱤᱭᱟᱜ ᱟᱹᱭᱩᱨ ᱨᱮ ᱥᱮ ᱩᱱᱤᱭᱟᱜ ᱡᱤᱵᱚᱱ ᱠᱟᱹᱦᱱᱤ ᱨᱮ ᱢᱟᱱᱮ ᱯᱨᱟᱭ ᱟᱹᱰᱤ ᱚᱛᱚᱯᱛᱚ ᱡᱚᱲᱤᱛ ᱛᱟᱦᱮᱸ ᱠᱟᱱᱟ᱾ ᱟᱨ ᱚᱱᱟ ᱠᱚ ᱞᱮᱠᱟᱛᱮ ᱩᱱᱤᱭᱟᱜ ᱡᱤᱵᱚᱱ ᱠᱟᱹᱦᱱᱤ ᱨᱮ ᱢᱟᱱᱮ ᱡᱚᱛᱷᱮᱥᱴᱚ ᱞᱟᱦᱟ ᱥᱮᱫ ᱛᱟᱲᱟᱢ ᱞᱟᱹᱜᱤᱫ ᱚᱱᱠᱟᱱᱟᱜ ᱢᱤᱫ ᱜᱚᱴᱮᱡ ᱤᱭᱟᱹ ᱛᱟᱦᱮᱸ ᱠᱟᱱ ᱛᱟᱭᱟ, ᱟᱜᱽᱨᱚᱦᱚ ᱛᱟᱦᱮᱸ ᱠᱟᱱ ᱛᱟᱭᱟ᱾ ᱟᱨ ᱚᱱᱟᱨᱮ ᱛᱮᱦᱮᱧ ᱡᱚᱛᱷᱮᱥᱴᱚ ᱛᱮᱦᱮᱧ ᱟᱭᱟᱜ ᱡᱤᱵᱚᱱ ᱨᱮ ᱚᱱᱠᱟᱱᱟᱜ ᱫᱩᱠ ᱦᱮᱡ ᱮᱱᱟ᱾ ᱟᱨ ᱚᱱᱟ ᱫᱩᱠ ᱨᱮ ᱨᱩᱣᱟᱹ ᱦᱚᱸ ᱦᱮᱡ ᱞᱮᱭᱟ᱾ ᱟᱨ ᱚᱱᱟ ᱨᱩᱣᱟᱹ ᱨᱮ ᱡᱚᱛᱷᱮᱥᱴᱚ ᱞᱟᱦᱟ ᱯᱷᱳᱱᱟᱹᱧ ᱠᱟᱱ ᱛᱟᱦᱮᱱᱟᱭ, ᱟᱨ ᱯᱷᱳᱱ ᱨᱮᱧ ᱦᱮᱡ ᱵᱟᱲᱟᱣᱟᱹᱧ᱾ ᱦᱮᱡ ᱠᱟᱛᱮᱫ ᱢᱤᱫ ᱫᱤᱱ ᱫᱚ ᱟᱪᱟᱱᱚᱠ ᱱᱚᱝᱠᱟ ᱦᱩᱭᱱᱟ, ᱩᱱᱤ ᱡᱚᱠᱷᱚᱱᱮ ᱜᱚᱡᱚᱜ ᱢᱤᱫ ᱦᱟᱯᱛᱟ ᱞᱟᱦᱟᱨᱮ ᱚᱱᱠᱟᱱᱟᱜ ᱠᱟᱛᱷᱟᱭ ᱯᱷᱳᱱ ᱫᱤᱧᱟ, ᱢᱟᱱᱮ ᱤᱧᱟᱹᱜ ᱚᱵᱚᱥᱛᱷᱟ ᱵᱟᱹᱲᱤᱡ ᱜᱮᱛᱤᱧᱟ, ᱦᱮᱡ ᱠᱟᱛᱮᱫ ᱤᱧ ᱛᱷᱚᱲᱟ ᱧᱮᱞ ᱠᱟᱹᱧ ᱢᱮ᱾ ᱟᱨ ᱡᱮᱛᱮ ᱦᱮᱡ ᱠᱟᱛᱮ ᱧᱮᱞ ᱠᱮᱫᱮᱭᱟ, ᱢᱟᱱᱮ ᱩᱱ ᱡᱮᱛᱮᱧ ᱛᱩᱱᱩᱢ ᱠᱮᱫᱮᱭᱟ, ᱥᱟᱵ ᱠᱮᱫᱮᱭᱟᱹᱧ, ᱩᱱ ᱨᱮᱜᱮ ᱩᱱᱤᱭᱟᱜ ᱤᱭᱟᱹ, ᱤᱧᱟᱹᱜ ᱦᱩᱫᱤᱥ ᱫᱚ ᱩᱱ ᱡᱚᱠᱷᱚᱱ ᱥᱴᱨᱳᱠ ᱮᱱᱟ, ᱢᱟᱱᱮ ᱪᱮᱫ ᱦᱚᱸ ᱵᱟᱹᱧ ᱵᱩᱡᱽ ᱫᱟᱲᱮᱭᱟᱫᱟ᱾ ᱟᱨ ᱚᱱᱟ ᱞᱮᱠᱟᱛᱮ ᱤᱧ ᱵᱩᱡᱷᱟᱹᱣ ᱞᱮᱫᱟ ᱤᱧ ᱫᱚ ᱱᱩᱭᱟᱜ ᱚᱵᱚᱥᱛᱷᱟ ᱠᱟᱹᱦᱤᱞ ᱜᱮᱛᱟᱭᱟ᱾ ᱟᱨ ᱚᱱᱟᱛᱮ ᱤᱧ ᱡᱚᱛᱷᱮᱥᱴᱚ ᱛᱮᱦᱮᱧᱟᱜ ᱫᱤᱱ ᱨᱮ ᱟᱹᱰᱤ ᱫᱩᱠ ᱤᱧ ᱯᱨᱚᱠᱟᱥ ᱮᱫᱟ᱾ ᱟᱨ ᱱᱤᱭᱟᱹ ᱫᱩᱠ ᱯᱨᱚᱠᱟᱥ ᱠᱷᱚᱱ ᱜᱮ ᱛᱮᱦᱮᱧ ᱚᱠᱟᱴᱟᱜ ᱢᱩᱪᱟᱹᱫ ᱯᱚᱨᱤᱪᱚᱱ ᱠᱟᱱ ᱛᱟᱭ, ᱱᱚᱣᱟ ᱠᱷᱚᱱ ᱡᱟᱛᱮ ᱡᱮᱢᱚᱱ ᱩᱱᱤᱭᱟᱜ ᱟᱛᱢᱟ ᱥᱟᱱᱛᱤ ᱨᱮ ᱛᱟᱦᱮᱱᱟ, ᱚᱱᱟ ᱟᱥ ᱫᱚᱦᱚ ᱠᱟᱛᱮ, ᱟᱨ ᱯᱟᱨᱮᱡ ᱦᱚᱲ ᱟᱠᱚᱨᱮᱱ ᱛᱤᱱᱟᱹᱜ ᱯᱚᱨᱤᱵᱟᱨ ᱠᱚ ᱢᱮᱱᱟᱜ ᱠᱚ, ᱡᱟᱛᱮ ᱡᱮᱢᱚᱱ ᱥᱩᱠ ᱟᱨ ᱥᱟᱱᱛᱤ ᱨᱮᱠᱚ ᱛᱟᱦᱮᱱᱟ, ᱱᱤᱭᱟᱹ ᱜᱮ ᱛᱮᱦᱮᱧᱟᱜ ᱢᱩᱪᱟᱹᱫ ᱯᱚᱨᱤᱪᱚᱱ ᱨᱮ ᱟᱞᱮ ᱴᱷᱟᱹᱠᱩᱨ ᱡᱤ ᱴᱷᱮᱱ ᱥᱮ ᱥᱚᱵ ᱞᱮ ᱛᱤᱱᱟᱹᱜ ᱥᱟᱞ ᱨᱮ ᱱᱩᱭ ᱫᱚ ᱵᱤᱨᱥᱟ ᱠᱚᱢᱟᱱᱰᱳ ᱯᱷᱳᱨᱥ ᱮ ᱡᱚᱭᱮᱱ ᱞᱮᱱᱟ? ᱡᱚᱭᱮᱱ ᱩᱱᱟᱹᱜ ᱫᱚ ᱵᱟᱹᱧ ᱵᱟᱲᱟᱭᱟ, ᱢᱚᱴᱟᱛᱮ 2003-4 ᱜᱟᱱ ᱠᱚᱨᱮ ᱡᱚᱭᱮᱱ ᱠᱟᱱᱟ ᱠᱚ᱾ ᱱᱚᱣᱟ ᱠᱚ ᱞᱮᱠᱟᱛᱮ ᱯᱨᱟᱭ 2005 ᱜᱟᱱ ᱠᱚ ᱧᱟᱢ ᱠᱟᱫᱮᱭᱟ᱾ ᱱᱚᱝᱠᱟᱱ ᱪᱮᱫ ᱨᱩᱣᱟᱹ ᱦᱟᱹᱥᱩ ᱧᱟᱢ ᱞᱮᱫᱮᱭᱟ ᱡᱟᱨ ᱠᱟᱨᱚᱱ ᱛᱮ ᱩᱱᱤ ᱵᱚᱸᱜᱟ ᱛᱟᱞᱟᱭᱮᱱᱟ? ᱛᱮᱦᱮᱧ ᱚᱱᱠᱟᱱ ᱨᱩᱣᱟᱹ ᱦᱟᱹᱥᱩ ᱫᱚ ᱛᱮᱦᱮᱧ ᱰᱟᱠᱛᱚᱨ ᱥᱮ ᱢᱮᱰᱤᱠᱮᱞ ᱛᱮᱠᱚ ᱤᱫᱤ ᱵᱟᱲᱟ ᱞᱮᱫᱮᱭᱟ, ᱢᱮᱱᱠᱷᱟᱱ ᱚᱱᱠᱟᱱ ᱠᱷᱟᱥ ᱚᱱᱠᱟᱱᱟᱜ ᱡᱟᱦᱟᱸ ᱫᱚ ᱵᱟᱠᱚ ᱧᱟᱢ ᱫᱟᱲᱮᱭᱟᱫᱟ᱾ ᱱᱤᱛᱚᱜ ᱱᱚᱣᱟ ᱫᱷᱩᱲᱤ ᱫᱷᱟᱹᱨᱛᱤ ᱨᱮ ᱚᱠᱚᱭ ᱠᱚ ᱵᱟᱹᱜᱤ ᱦᱚᱴᱚ ᱟᱠᱟᱫ ᱠᱚᱣᱟ? ᱛᱮᱦᱮᱧ ᱫᱷᱩᱲᱤ ᱫᱷᱟᱹᱨᱛᱤ ᱨᱮᱫᱚ ᱢᱚᱴᱟᱛᱮ ᱟᱠᱚ ᱯᱷᱮᱢᱮᱞᱤ ᱨᱮᱱ ᱟᱡ ᱵᱟ ᱦᱮᱱᱟᱭᱟ, ᱟᱡ ᱜᱚ ᱦᱮᱱᱟᱭᱟ, ᱟᱨ ᱡᱩᱨᱤ ᱜᱚ ᱦᱮᱱᱟᱭ ᱛᱟᱭᱟ, ᱟᱨ ᱥᱟᱶᱛᱮ ᱢᱤᱫᱴᱮᱱ ᱜᱤᱫᱽᱨᱟᱹ ᱢᱮᱱᱟᱭᱟ, ᱟᱨ ᱟᱡ ᱫᱤᱫᱤ ᱢᱮᱱᱟᱭᱟ᱾ ᱤᱧᱟᱹᱜ ᱧᱩᱛᱩᱢ ᱫᱚ ᱦᱩᱭᱱᱟ ᱥᱤᱱᱮᱥ ᱠᱤᱥᱠᱩ᱾ ᱱᱤᱥᱚᱱ ᱠᱤᱥᱠᱩ ᱨᱮᱱ ᱟᱢ ᱫᱚ ᱪᱤᱞᱤ? ᱱᱤᱥᱚᱱ ᱠᱤᱥᱠᱩ ᱨᱮᱱ ᱤᱧ ᱫᱚ ᱟᱡ ᱫᱟ ᱠᱟᱹᱱᱟᱹᱧ᱾ ᱛᱚ ᱱᱩᱭ ᱡᱮᱦᱮᱛᱩ ᱵᱚᱸᱜᱟ ᱛᱟᱞᱟᱭᱮᱱᱟᱭ, ᱛᱚ ᱪᱮᱫ ᱨᱩᱣᱟᱹ ᱛᱟᱦᱮᱸ ᱠᱟᱱ ᱛᱟᱭᱟ? ᱱᱩᱭᱟᱜ ᱨᱩᱣᱟᱹ ᱫᱚ ᱛᱟᱦᱮᱸ ᱠᱟᱱ ᱛᱟᱭᱟ, ᱟᱭᱟᱜ ᱦᱚᱲᱢᱚ ᱨᱮ ᱫᱟᱜ ᱯᱮᱨᱮᱡ ᱟᱭ ᱠᱟᱱ ᱛᱟᱦᱮᱸ ᱠᱟᱱᱟ, ᱫᱟᱜ ᱚᱵᱷᱟᱨᱚᱜ ᱠᱟᱱ ᱛᱟᱦᱮᱸ ᱠᱟᱱᱟ, ᱟᱨ ᱥᱚᱸᱜᱮ ᱛᱮ ᱞᱤᱵᱷᱟᱨ ᱰᱮᱢᱮᱡᱽ ᱛᱟᱦᱮᱸ ᱠᱟᱱ ᱛᱟᱭᱟ᱾ ᱟᱨ ᱟᱹᱰᱤ ᱞᱮᱠᱟᱞᱮ ᱠᱩᱨᱩᱢᱩᱴᱩ ᱠᱮᱫᱟ᱾ ᱟᱨ ᱠᱚᱠᱲᱟᱡᱷᱟᱲ ᱜᱮ ᱵᱟᱨ ᱫᱚᱢ ᱜᱟᱱ ᱞᱮ ᱤᱫᱤ ᱠᱮᱫᱮᱭᱟ, ᱟᱨ ᱟᱜᱚᱥᱴᱤᱱ ᱫᱚ ᱟᱭᱢᱟ ᱫᱚᱢ, ᱟᱨ ᱠᱤᱰᱱᱤ ᱛᱤᱱᱟᱹᱜ ᱛᱟᱦᱮᱸ ᱠᱟᱱ ᱟᱞᱮᱭᱟᱜ ᱡᱟᱹᱨᱩᱲ, ᱡᱚᱛᱚ ᱞᱮᱠᱟᱞᱮ ᱠᱩᱨᱩᱢᱩᱴᱩ ᱞᱮᱫᱟ᱾ ᱟᱨ ᱚᱱᱠᱟ ᱮᱴᱟᱜ ᱠᱷᱚᱡ ᱜᱚᱲᱚ ᱥᱚᱯᱚᱦᱚᱫ ᱵᱟᱞᱮ ᱧᱟᱢ ᱫᱟᱲᱮᱭᱟᱜ ᱠᱟᱱ ᱛᱟᱦᱮᱸ ᱠᱟᱱᱟ᱾ ᱮᱴᱟᱜ ᱧᱚᱜ ᱤᱫᱤ ᱞᱮᱠᱟ, ᱚᱱᱠᱟ ᱵᱟᱞᱮ ᱫᱟᱲᱮᱭᱟᱜ ᱠᱟᱱ ᱛᱟᱦᱮᱸ ᱠᱟᱱᱟ᱾ ᱟᱨ ᱟᱹᱰᱤ ᱠᱩᱨᱩᱢᱩᱴᱩ ᱠᱟᱛᱮ ᱨᱮᱦᱚᱸ ᱟᱞᱮ ᱵᱟᱞᱮ ᱵᱟᱧᱪᱟᱣ ᱫᱟᱲᱮᱭᱟᱫᱮ ᱛᱟᱦᱮᱸ ᱠᱟᱱᱟ᱾ ᱟᱨ ᱟᱹᱰᱤ ᱰᱷᱮᱨ ᱱᱩᱭ ᱠᱟᱹᱢᱤ ᱨᱮ ᱛᱟᱦᱮᱸ ᱠᱟᱱᱟ, ᱟᱹᱰᱤ ᱦᱟᱨᱚᱱ ᱠᱚᱥᱴᱚ ᱜᱮᱞᱤᱧ ᱦᱟᱨᱟ ᱞᱮᱱ ᱛᱟᱦᱮᱱᱟ᱾ ᱤᱧ ᱜᱚᱜᱚ, ᱤᱧ ᱵᱟᱵᱟ ᱟᱞᱮᱭᱟᱜ ᱵᱮᱠᱜᱨᱟᱣᱩᱱᱰ ᱟᱹᱰᱤ ᱵᱟᱹᱲᱤᱡ ᱛᱟᱦᱮᱸ ᱠᱟᱱᱟ᱾ ᱦᱟᱹᱠᱩ ᱠᱤᱱ ᱜᱚᱡᱮᱫ ᱠᱚ ᱛᱟᱦᱮᱸ ᱠᱟᱱᱟ ᱟᱨ ᱤᱱᱟᱹ ᱥᱮᱫ ᱞᱮᱠᱟᱛᱮ ᱟᱞᱮ ᱠᱤᱱ ᱦᱟᱨᱟ ᱞᱮᱫ ᱞᱮᱭᱟ ᱯᱮ ᱵᱚᱭᱦᱟ, ᱤᱧ ᱫᱤᱫᱤ ᱢᱮᱱᱟᱭᱟ ᱟᱨ ᱤᱧ ᱟᱨ ᱤᱧ ᱜᱚᱜᱚ ᱴᱷᱮᱱ ᱤᱱᱟᱹᱥᱩ ᱠᱤᱥᱠᱩ᱾ ᱢᱮᱱᱠᱷᱟᱱ ᱩᱱᱟᱹᱜ ᱦᱟᱨᱚᱱ ᱠᱚᱥᱴᱚ ᱦᱟᱨᱟ ᱠᱟᱛᱮ ᱮᱸᱜᱟᱛ ᱠᱤᱱ ᱯᱟᱲᱦᱟᱣ ᱦᱚᱪᱚ ᱠᱮᱫ ᱞᱤᱧᱟ᱾ ᱯᱟᱲᱦᱟᱣ ᱦᱚᱪᱚ ᱠᱟᱛᱮ ᱩᱱᱤ ᱱᱚᱝᱠᱟᱱ ᱦᱩᱫᱟᱹᱭ ᱧᱟᱢ ᱠᱮᱫᱟ, ᱩᱱᱤᱭᱟᱜ ᱵᱚᱦᱚᱜ ᱠᱚ ᱢᱚᱡᱽ ᱧᱚᱜ ᱛᱟᱦᱮᱸ ᱠᱟᱱ ᱛᱟᱭᱟ᱾ ᱟᱨ ᱚᱱᱟ ᱥᱮᱫ ᱞᱮᱠᱟᱛᱮ ᱟᱢᱜᱩᱲᱤ ᱥᱟᱜᱮᱱ ᱠᱞᱟᱵᱽ ᱨᱮᱱ ᱦᱚᱸ ᱯᱨᱮᱥᱤᱰᱮᱱᱴ ᱛᱟᱦᱮᱸ ᱠᱟᱱᱟᱭ, ᱥᱮᱠᱨᱮᱴᱟᱨᱤ ᱛᱟᱦᱮᱸ ᱠᱟᱱᱟᱭ᱾ ᱟᱨ ᱥᱟᱶ ᱥᱚᱸᱜᱮ ᱛᱮ ᱚᱱᱮ ᱵᱤᱨᱥᱟ ᱠᱚᱢᱟᱱᱰᱳ ᱯᱷᱳᱨᱥ ᱮᱥᱤᱥᱴᱮᱱᱴ ᱰᱤᱥᱴᱨᱤᱠᱴ ᱠᱚᱢᱟᱱᱰᱟᱨ ᱠᱚ ᱫᱚᱦᱚ ᱞᱮᱫᱮᱭᱟ᱾ ᱟᱡ ᱟᱨ ᱵᱤᱥᱤᱰᱤᱥᱤ ᱨᱮᱱ ᱦᱚᱸ ᱪᱮᱭᱟᱨᱢᱮᱱᱮ ᱛᱟᱦᱮᱸ ᱠᱟᱱᱟ ᱱᱤᱭᱟᱹ ᱵᱤᱴᱤᱟᱨ ᱥᱚᱨᱠᱟᱨ ᱞᱟᱦᱟ᱾ ᱛᱚ ᱟᱹᱰᱤ ᱰᱷᱮᱨ ᱯᱚᱫᱚᱵᱤ ᱛᱟᱦᱮᱸ ᱠᱟᱱ ᱛᱟᱭᱟ, ᱟᱭᱢᱟ ᱢᱮᱱᱴᱮᱱᱮᱱᱥ ᱠᱟᱱ ᱛᱟᱦᱮᱸ ᱠᱟᱱᱟ, ᱟᱹᱰᱤ ᱢᱚᱡᱽ ᱮ ᱠᱟᱹᱢᱤᱭᱮᱫ ᱠᱟᱱ ᱛᱟᱦᱮᱸ ᱠᱟᱱᱟ᱾ ᱢᱮᱱᱠᱷᱟᱱ ᱛᱮᱦᱮᱧ ᱪᱮᱫ ᱮᱢ ᱢᱮᱱᱟ, ᱱᱚᱣᱟ ᱫᱷᱩᱲᱤ ᱫᱷᱟᱹᱨᱛᱤ ᱨᱮ ᱱᱤᱛᱚᱜ ᱚᱠᱚᱭ ᱠᱚᱭ ᱵᱟᱹᱜᱤ ᱦᱚᱴᱚᱣᱟᱜ ᱠᱚᱣᱟ? ᱱᱚᱣᱟ ᱫᱷᱩᱲᱤ ᱫᱷᱟᱹᱨᱛᱤ ᱨᱮ ᱱᱤᱛᱚᱜ ᱟᱹᱰᱤ ᱰᱷᱮᱨ ᱜᱮ, ᱢᱟᱱᱮ, ᱟᱞᱮ ᱜᱷᱟᱨᱚᱸᱡᱽ ᱨᱮᱱ ᱢᱮᱱᱟᱭᱟ, ᱵᱟᱹᱦᱩ ᱠᱩᱲᱤ ᱜᱮ ᱢᱮᱱᱟᱭᱟ ᱡᱩᱨᱤ ᱛᱟᱭ, ᱟᱨ ᱥᱟᱶ ᱥᱚᱸᱜᱮ ᱛᱮ ᱩᱱᱤ ᱨᱮᱱ ᱜᱤᱫᱽᱨᱟᱹ ᱮᱵᱮᱱᱥᱚᱱ ᱠᱤᱥᱠᱩ, ᱟᱨ ᱜᱚᱜᱚ ᱵᱟᱵᱟ ᱩᱱᱤ ᱡᱤᱣᱮᱫ ᱜᱮ ᱛᱟᱦᱮᱸ ᱠᱟᱱᱟ᱾ ᱟᱨ ᱟᱞᱮ ᱢᱮᱱᱟᱜ ᱞᱮᱭᱟ, ᱤᱧ ᱫᱚ ᱟᱡ ᱫᱟ ᱠᱟᱹᱱᱟᱹᱧ᱾ ᱟᱞᱮ ᱜᱷᱟᱨᱚᱸᱡᱽ ᱨᱮ ᱟᱨ ᱥᱟᱶ ᱥᱚᱸᱜᱮ ᱛᱮ ᱟᱹᱰᱤ ᱦᱚᱲ ᱠᱚ ᱫᱩᱠᱩᱜ ᱠᱟᱱᱟ ᱠᱚ, ᱮᱱᱛᱮ ᱟᱹᱰᱤ ᱢᱚᱡᱽ ᱮ ᱛᱟᱦᱮᱸ ᱠᱟᱱᱟ, ᱡᱟᱦᱟᱸᱭ ᱜᱮ ᱜᱚᱲᱚ ᱟᱠᱚ ᱠᱟᱱ ᱛᱟᱦᱮᱸ ᱠᱟᱱᱟ᱾ ᱟᱭᱟᱜ ᱵᱮᱠᱛᱤᱜᱚᱛᱚ ᱯᱚᱭᱥᱟ ᱛᱮ ᱥᱩᱱᱩᱢ ᱠᱚᱭ ᱵᱷᱚᱨᱟᱣᱮᱫ ᱠᱟᱱ ᱛᱟᱦᱮᱸ ᱠᱟᱱᱟ, ᱡᱟᱦᱟᱸᱭ ᱠᱚ ᱨᱩᱣᱟᱹᱜ ᱚᱸᱰᱮ ᱜᱮ ᱫᱟᱹᱲ ᱤᱫᱤᱭᱟ ᱟᱨᱮ ᱤᱫᱤ ᱠᱚᱣᱟ, ᱡᱮᱢᱚᱱ ᱵᱟᱧᱪᱟᱣ ᱤᱫᱤ ᱠᱚᱣᱟ᱾ ᱵᱤᱨᱥᱟ ᱠᱚᱢᱟᱱᱰᱳ ᱯᱷᱳᱨᱥ ᱨᱮ ᱛᱤᱱᱟᱹᱜ ᱵᱚᱪᱷᱚᱨᱮ ᱠᱟᱹᱢᱤ ᱞᱮᱫᱟ? ᱵᱤᱨᱥᱟ ᱠᱚᱢᱟᱱᱰᱳ ᱯᱷᱳᱨᱥ ᱨᱮ ᱟᱹᱰᱤ ᱟᱭᱢᱟ ᱫᱤᱱ ᱜᱮᱭ ᱠᱟᱹᱢᱤ ᱞᱮᱫᱟᱭ᱾ ᱚᱱᱟᱨᱮ ᱛᱤᱱᱟᱹᱜ ᱨᱮ ᱡᱚᱭᱮᱱ ᱞᱮᱱᱟ ᱚᱱᱟ ᱤᱧ ᱵᱟᱹᱧ ᱫᱤᱥᱟᱹᱭᱮᱫᱟ ᱢᱚᱡᱽ ᱛᱮ ᱱᱤᱛᱚᱜ, ᱢᱟᱱᱮ ᱟᱭᱢᱟ ᱫᱤᱱ ᱜᱮ ᱠᱟᱹᱢᱤ ᱟᱠᱟᱫᱟᱭ ᱠᱟᱹᱢᱤ ᱫᱚ᱾ ᱢᱟᱱᱮ ᱛᱤᱱᱨᱮ ᱦᱟᱨᱟ ᱡᱩᱣᱟᱹᱱ ᱮᱱᱟ, ᱢᱟᱱᱮ ᱰᱟᱺᱜᱩᱣᱟᱹ ᱠᱷᱚᱱ ᱜᱮ ᱚᱱᱟ ᱨᱮ ᱠᱟᱹᱢᱤ ᱟᱠᱟᱫᱟᱭ᱾ ᱟᱹᱰᱤ ᱟᱸᱴ ᱜᱮ ᱠᱟᱹᱢᱤ ᱞᱮᱫ ᱛᱟᱦᱮᱸ ᱠᱟᱱᱟ᱾ ᱟᱥᱟᱢ ᱯᱷᱳᱠᱟᱥ᱾